ᱱᱚᱜᱼᱚᱭ ᱪᱤᱞᱤ ᱪᱤᱠᱮᱱ ᱫᱚ ᱠᱚᱢᱯᱞᱤᱴ ᱟᱠᱟᱱᱟ, ᱯᱷᱨᱟᱭ ᱨᱟᱭᱤᱥ ᱦᱚᱸ ᱠᱚᱢᱯᱞᱤᱴ᱾ ᱡᱟᱦᱟᱸᱭᱟᱜ ᱡᱩᱫᱤ ᱠᱚ ᱞᱟᱹᱭ ᱧᱟ, ᱟᱫᱚ ᱤᱧ ᱫᱚ ᱞᱟᱸᱫᱟ ᱜᱮ ᱞᱟᱦᱟᱜ ᱛᱤᱧᱟ ᱩᱱ ᱫᱚ᱾ ᱱᱚᱝᱠᱟ ᱞᱤᱧ ᱠᱷᱟᱹᱯᱟᱹᱨᱤ, ᱱᱚᱝᱠᱟ ᱞᱤᱧ ᱮᱱᱦᱤᱞᱳᱜ ᱧᱮᱞᱮ ᱫᱤᱫᱤ ᱫᱚ ᱮᱢᱱᱤ ᱛᱮᱜᱮ ᱪᱮᱦᱨᱟ ᱜᱮᱭᱟᱭ, ᱢᱮᱠᱟᱯ ᱪᱷᱟᱲᱟ ᱦᱚᱸ ᱪᱮᱦᱨᱟ ᱜᱮ ᱧᱮᱞᱚᱜᱼᱟᱭ᱾ ᱤᱧ ᱪᱚᱥᱢᱟ ᱨᱮᱫᱚ ᱵᱟᱹᱧ ᱡᱚᱦᱟᱨ ᱜᱮ ᱥᱟᱱᱟᱢ ᱠᱚᱜᱮ, ᱥᱟᱹᱜᱩᱱ ᱥᱮᱛᱟᱜ᱾ ᱟᱥᱟᱭᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱯᱮᱭᱟ᱾ ᱤᱧ ᱦᱚᱸ ᱟᱹᱰᱤ ᱱᱟᱯᱟᱭ ᱜᱮ ᱢᱤᱱᱟᱹᱧᱟ᱾ ᱟᱨ ᱛᱮᱦᱮᱧ ᱫᱚ ᱥᱮᱛᱟᱜ ᱥᱮᱛᱟᱜ ᱵᱮᱨᱮᱫ ᱠᱟᱛᱮ ᱛᱮᱦᱮᱧ, ᱪᱮᱫ ᱠᱚ ᱞᱟᱹᱭᱟ, ᱵᱨᱟᱥ ᱠᱟᱹᱱᱟᱹᱧ, ᱛᱟᱨᱯᱚᱨᱮ ᱨᱩᱴᱤ ᱟᱨ ᱨᱩᱴᱤ ᱡᱚᱢ ᱦᱩᱭ ᱠᱟᱱᱟ᱾ ᱛᱟᱨᱯᱚᱨ ᱛᱮᱦᱮᱧ ᱫᱚ ᱱᱚᱰᱮ ᱪᱤᱞᱤ ᱪᱤᱠᱮᱱ ᱞᱮ ᱠᱚᱨᱟᱣ ᱫᱟᱞᱮ᱾ ᱛᱚ, ᱢᱟᱱᱮ, ᱤᱧ ᱫᱚ ᱵᱟᱝ ᱡᱚᱢ ᱥᱟᱱᱟᱧ ᱠᱟᱱᱟ ᱪᱤᱞᱤ ᱪᱤᱠᱮᱱ, ᱠᱤᱱᱛᱩ ᱢᱟᱢᱤ ᱜᱚᱲᱚᱢ ᱛᱟᱠᱚ ᱠᱚᱨᱟᱣ ᱫᱟᱠᱚ, ᱫᱤᱫᱤ ᱠᱚᱨᱟᱣ ᱞᱟᱹᱜᱤᱫᱼᱟ, ᱫᱤᱫᱤ ᱠᱚ ᱠᱚᱨᱟᱣ ᱦᱚᱪᱚᱭ ᱞᱟᱹᱜᱤᱫ᱾ ᱛᱚ, ᱚᱱᱟ ᱦᱚᱛᱮᱡ ᱛᱮ ᱠᱚᱨᱟᱣ ᱞᱮ ᱫᱷᱩᱨᱟᱹᱣ ᱠᱟᱱᱟᱞᱮ᱾ ᱚᱱᱟ ᱠᱚᱜᱮ ᱠᱟᱹᱴᱤᱡ ᱪᱷᱟᱲᱟᱣ ᱵᱟᱲᱟᱭ ᱦᱩᱭᱩᱜ ᱠᱟᱱ ᱛᱟᱦᱮᱸ, ᱯᱮᱸᱭᱟᱡᱽ ᱠᱚ, ᱨᱚᱥᱩᱱ ᱠᱚ, ᱟᱫᱟ ᱠᱚ᱾ ᱛᱚ, ᱪᱮᱫ ᱠᱚ ᱞᱟᱹᱭᱟ, ᱦᱚᱞᱟ ᱵᱟᱡᱮ ᱯᱷᱩᱴᱟᱹᱣ ᱦᱩᱭ ᱠᱟᱱᱟ, ᱠᱤᱱᱛᱩ ᱦᱚᱞᱟ ᱫᱚ ᱥᱤᱛᱩᱝ ᱵᱟᱝ ᱛᱟᱦᱮᱸ ᱠᱟᱱᱟ ᱛᱚ ᱩᱱᱟᱹᱜ ᱵᱷᱟᱜᱮ ᱴᱷᱤᱠ ᱵᱟᱝ ᱦᱩᱭ ᱠᱟᱱᱟ, ᱫᱟᱜ ᱮᱫ ᱛᱟᱦᱮᱸ᱾ ᱟᱨ ᱛᱮᱦᱮᱧ ᱫᱚ ᱯᱨᱚᱪᱚᱱᱰᱚ ᱥᱤᱛᱩᱝ ᱟᱠᱟᱫᱟᱭ᱾ ᱛᱚ ᱛᱮᱦᱮᱧ ᱫᱚ ᱦᱳᱭᱛᱳ ᱦᱟᱸᱜ ᱵᱤᱠᱮᱞ ᱵᱮᱞᱟ ᱵᱷᱟᱜᱮ ᱜᱮ ᱵᱟᱡᱮ ᱯᱷᱩᱴᱟᱹᱣ ᱦᱩᱭᱩᱜᱼᱟ, ᱡᱩᱫᱤ ᱪᱮᱫ ᱦᱚᱸ ᱵᱤᱠᱮᱞ ᱵᱮᱞᱟ ᱡᱩᱫᱤ ᱡᱟᱦᱟᱸ ᱥᱮᱫ ᱵᱟᱞᱮ ᱪᱟᱞᱟᱜᱼᱟ᱾ ᱟᱨ ᱤᱧ ᱫᱚ ᱱᱚᱰᱮ ᱢᱟᱱᱮ ᱟᱹᱰᱤ ᱢᱟᱱᱮ ᱮᱠᱴᱩ ᱢᱤᱫᱴᱟᱝ ᱚᱱᱱᱚᱨᱚᱠᱚᱢ ᱟᱹᱭᱠᱟᱹᱣ ᱫᱟᱹᱧ ᱱᱚᱰᱮ ᱫᱚ᱾ ᱛᱚ ᱴᱷᱤᱠ ᱜᱮᱭᱟ, ᱪᱤᱞᱤ ᱪᱤᱠᱮᱱ ᱞᱮ ᱡᱩᱛ ᱞᱟᱹᱜᱤᱫ ᱞᱮ, ᱪᱚ ᱚᱱᱟᱜᱮ ᱩᱫᱩᱜ ᱟᱯᱮᱭᱟᱹᱧ ᱪᱮᱫ ᱞᱮᱠᱟ ᱞᱮ ᱡᱩᱛ ᱫᱟ, ᱪᱮᱫ ᱞᱮᱠᱟ ᱞᱮ ᱵᱮᱱᱟᱣ ᱫᱟᱞᱮ᱾ ᱪᱚ ᱛᱟᱦᱞᱮ᱾ ᱪᱮᱫ ᱠᱚ ᱞᱟᱹᱭᱟ, ᱪᱤᱞᱤ ᱪᱤᱠᱮᱱ ᱵᱮᱱᱟᱣ ᱨᱮᱱᱟᱜ ᱯᱨᱚᱥᱛᱩᱛᱤ ᱮᱦᱚᱵ ᱟᱠᱟᱱᱟ᱾ ᱪᱮᱫ ᱠᱟᱱᱟ ᱚᱱᱟ ᱫᱚ? ᱟᱴᱟ, ᱢᱚᱭᱫᱟ ᱠᱚ᱾ ᱢᱚᱭᱫᱟ᱾ ᱟᱨ ᱱᱤᱛ ᱫᱚ ᱫᱟᱫᱩ, ᱢᱟ ᱦᱟᱭ ᱛᱤᱧ ᱢᱮ, ᱵᱟᱢ ᱧᱮᱞᱚᱜ ᱠᱟᱱᱟ ᱢᱚᱡᱽ ᱚᱠᱚᱡ᱾ ᱚᱱᱛᱮ ᱠᱷᱚᱱᱟᱜ ᱦᱟᱭ ᱢᱮ᱾ ᱦᱟᱭ᱾ ᱟᱢ ᱦᱟᱭ ᱢᱮ, ᱦᱟᱯᱮ ᱱᱚᱛᱮ ᱢᱮ᱾ ᱵᱟᱵᱟ ᱨᱮ᱾ ᱢᱟ᱾ ᱮ ᱜᱳ, ᱚᱱᱛᱮ ᱢᱮ ᱠᱟᱹᱴᱤᱡ, ᱚᱱᱛᱮ ᱢᱮ᱾ ᱢᱟ᱾ ᱦᱟᱭ ᱢᱮ, ᱱᱚᱝᱠᱟᱭ ᱢᱮ᱾ ᱦᱟᱭ᱾ ᱟᱢ ᱢᱩ ᱨᱮ ᱪᱮᱫ ᱞᱟᱴᱷᱟ ᱟᱠᱟᱫ ᱢᱮᱭᱟ? ᱪᱚᱠ ᱢᱮ᱾ ᱢᱟ, ᱢᱟᱹᱨᱤᱪ ᱠᱚ᱾ ᱩᱱᱤ ᱡᱮ ᱤᱭᱟᱹ ᱦᱚᱪᱚ ᱠᱤᱫᱤᱧᱟ᱾ ᱫᱟᱲᱤ ᱠᱚᱨᱮ ᱦᱚᱸ ᱢᱟᱥᱮ, ᱪᱮᱫᱟᱜ ᱫᱚ ᱩᱱᱟᱹᱜ ᱫᱚᱢ ᱪᱟᱞᱟᱣ ᱠᱟᱱᱟ? ᱡᱟᱦᱟᱱᱟᱜ ᱞᱟᱹᱭ ᱢᱮ ᱱᱚᱣᱟ ᱵᱟᱠᱷᱨᱟ ᱛᱮ, ᱪᱤᱞᱤ ᱪᱤᱠᱮᱱ ᱡᱩᱛ ᱫᱟᱵᱚᱱ, ᱪᱮᱫ ᱞᱮᱠᱟᱢ ᱟᱹᱭᱠᱟᱹᱣ ᱮᱫᱟ? ᱛᱮᱦᱮᱧ ᱫᱚᱞᱮ ᱡᱩᱛ ᱮᱫᱟ᱾ ᱟᱨ ᱱᱚᱣᱟ ᱨᱮᱭᱟᱜ ᱢᱟᱱᱮ ᱯᱨᱤᱯᱟᱨᱮᱥᱚᱱ ᱡᱟᱦᱟᱸ ᱠᱚ ᱞᱟᱜᱟᱜᱼᱟ, ᱩᱯᱚᱠᱚᱨᱚᱱ, ᱚᱱᱟ ᱠᱚᱭ ᱮᱢᱟᱜ ᱠᱟᱱ ᱛᱟᱞᱮᱭᱟ ᱟᱞᱮ ᱨᱮᱱ ᱢᱟᱹᱭ ᱰᱚᱜᱚᱨ ᱴᱩᱰᱩ᱾ ᱦᱮᱸ᱾ ᱱᱚᱜᱼᱚᱭ ᱯᱩᱨᱟᱹ ᱫᱷᱩᱨᱟᱹᱣ ᱠᱟᱱᱟᱭ᱾ ᱯᱩᱨᱟᱹ ᱫᱷᱩᱨᱟᱹᱣ ᱠᱟᱱ ᱛᱟᱞᱮᱭᱟ᱾ ᱚᱞᱨᱟᱣᱩᱱᱰᱟᱨ ᱠᱟᱱ ᱛᱟᱞᱮᱭᱟᱭ, ᱡᱚᱛᱚ ᱠᱟᱹᱢᱤ ᱜᱮ ᱮᱠᱫᱚᱢ ᱮᱠᱥᱯᱟᱨᱴ᱾ ᱦᱮᱸ᱾ ᱮᱱᱮᱡ, ᱥᱮᱨᱮᱧ, ᱨᱚᱲ, ᱞᱟᱸᱫᱟ, ᱦᱩᱲᱩ ᱨᱚᱦᱚᱭ, ᱫᱟᱠᱟ ᱤᱥᱤᱱ, ᱡᱚᱛᱚ᱾ ᱦᱩᱲᱩ ᱫᱤᱯᱤᱞ ᱛᱮ ᱵᱟᱹᱧ ᱜᱟᱱᱟ ᱟᱨ ᱤᱨᱚᱜ ᱵᱟᱹᱧ ᱜᱟᱱᱟ, ᱛᱤ ᱠᱚᱧ ᱜᱮᱫᱚᱜ ᱜᱮᱭᱟ᱾ ᱵᱟ, ᱚᱱᱟ ᱫᱚ ᱪᱮᱥᱴᱟ ᱞᱮᱠᱷᱟᱡ ᱜᱮᱢ ᱫᱟᱲᱮᱭᱟᱜᱼᱟ᱾ ᱮᱠᱫᱚᱢ᱾ ᱪᱮᱫ ᱠᱚᱢ ᱮᱢ ᱠᱟᱫᱟ ᱚᱱᱟᱨᱮ? ᱞᱟᱹᱭᱟᱜ ᱢᱮ ᱠᱟᱹᱴᱤᱡ᱾ ᱡᱤᱞᱤᱧ ᱮᱢ ᱠᱟᱫᱟ᱾ ᱦᱮᱸ ᱛᱚ, ᱟᱨ? ᱥᱟᱥᱟᱝ, ᱡᱤᱨᱟᱹ, ᱫᱷᱩᱱᱤᱭᱟᱹ, ᱟᱫᱟ ᱠᱚ, ᱟᱫᱟ ᱵᱟᱴᱟ, ᱨᱚᱥᱩᱱ ᱵᱟᱴᱟ, ᱢᱟᱹᱨᱤᱪ ᱵᱟᱴᱟ, ᱳ, ᱫᱮᱱ ᱜᱳᱞᱢᱚᱨᱤᱪ ᱜᱩᱸᱲᱟᱹ ᱠᱟᱹᱴᱤᱡ᱾ ᱟᱨ ᱛᱟᱨᱯᱚᱨᱮ ᱥᱚᱭᱟ ᱥᱚᱥ, ᱟᱨ ᱛᱟᱨᱯᱚᱨᱮ ᱠᱚ ᱥᱩᱱᱩᱢ ᱠᱚ, ᱴᱚᱢᱟᱴᱳ ᱥᱚᱥ᱾ ᱴᱚᱢᱟᱴᱳ ᱥᱚᱥ, ᱛᱟᱨᱯᱚᱨᱮ ᱚᱱᱟ ᱦᱚᱞᱚᱝ ᱞᱮᱠᱟᱱᱟᱜ ᱫᱚ ᱪᱮᱫ ᱠᱟᱱᱟ? ᱵᱮᱥᱚᱱ, ᱢᱚᱭᱫᱟ᱾ ᱳ, ᱦᱚᱞᱚᱝ ᱫᱚ ᱵᱟᱹᱱᱩᱜ ᱛᱟᱵᱚᱱᱟ ᱥᱮ ᱠᱟᱹᱴᱤᱡ? ᱥᱮ? ᱱᱚᱣᱟ ᱥᱮ ᱥᱚ ᱠᱟᱱᱟ᱾ ᱪᱮᱫ? ᱜᱳᱞᱢᱚᱨᱤᱪ ᱫᱚ ᱥᱚ ᱜᱮᱭᱟ᱾ ᱜᱳᱞᱢᱚᱨᱤᱪ ᱠᱟᱱᱟ᱾ ᱥᱚ ᱫᱚ ᱵᱟᱝ, ᱢᱟᱨᱮ ᱢᱟᱨᱮ ᱥᱚ ᱠᱟᱱᱟ᱾ ᱚᱱᱟ ᱫᱚ ᱵᱟᱝ ᱪᱤᱠᱟᱹ᱾ ᱥᱤᱛᱩᱝ ᱨᱮ ᱩᱰᱩᱠ ᱞᱮᱠᱷᱟᱱ ᱜᱮ ᱴᱷᱤᱠ ᱠᱚᱜ ᱠᱮᱭᱟ᱾ ᱦᱮᱸ, ᱢᱟᱨᱮ ᱢᱟᱨᱮ ᱥᱚ ᱠᱟᱱᱟ ᱚᱱᱟ ᱫᱚ᱾ ᱦᱮᱸ, ᱦᱮᱸ, ᱮᱢᱟ ᱵᱚᱱ, ᱵᱟᱭ ᱪᱤᱠᱟᱹ᱾ ᱦᱮᱸ, ᱮᱢᱟ ᱵᱚᱱ᱾ ᱦᱮᱸ ᱛᱚ, ᱚᱱᱟ ᱤᱫᱤ ᱨᱮ ᱜᱟᱱᱤᱡ᱾ ᱟᱫᱚ ᱫᱚᱦᱚ ᱫᱚ ᱛᱟᱦᱮᱱᱟ ᱢᱟᱨᱮ ᱢᱟᱨᱮ ᱥᱚ᱾ ᱟᱱᱫᱟᱡ ᱢᱚᱛᱚ ᱨᱟᱠᱷᱤ ᱠᱟᱹᱴᱤᱡ᱾ ᱟᱨ ᱠᱟᱹᱴᱤᱡ᱾ ᱟᱨ ᱠᱟᱹᱴᱤᱡ ᱵᱮᱥᱚᱱ ᱠᱚᱵᱚᱱ ᱮᱢᱟᱜᱼᱟ ᱥᱮ? ᱵᱟᱝ, ᱵᱟᱝ, ᱟᱵᱚ ᱫᱚ ᱛᱷᱚᱲᱮ ᱦᱚᱲ ᱴᱷᱚᱠᱟᱣ ᱞᱟᱹᱜᱤᱫ ᱵᱚᱱ ᱠᱚᱨᱟᱣᱟ, ᱟᱵᱚ ᱱᱤᱡᱮ ᱵᱚᱱ ᱡᱚᱢᱟ ᱥᱮ ᱵᱟᱝ? ᱱᱚᱜᱼᱚᱭ ᱛᱮᱱ ᱠᱟᱛᱮ ᱫᱚᱦᱚ ᱦᱚᱴᱚ ᱠᱟᱫᱟᱭ, ᱢᱮᱨᱤᱱᱮᱴ ᱠᱟᱛᱮ᱾ ᱛᱤᱱᱟᱹᱜ ᱜᱷᱟᱹᱲᱤᱡ ᱫᱚᱦᱚ ᱠᱟᱜ ᱦᱩᱭᱩᱜᱼᱟ ᱫᱤ? 1 ᱜᱷᱚᱱᱴᱟ ᱜᱟᱱ, 1 ᱜᱷᱚᱱᱴᱟ ᱜᱟᱱ ᱫᱚᱦᱚ ᱠᱟᱜ ᱦᱩᱭᱩᱜᱼᱟ᱾ ᱫᱟᱫᱩ ᱫᱚ ᱱᱚᱜᱼᱚᱭ ᱱᱤᱛᱚᱜ ᱯᱩᱨᱟᱹ ᱢᱤᱥᱴᱤ ᱡᱚᱢ ᱫᱚ, ᱩᱱᱟᱹᱜ ᱟᱞᱚᱢ ᱡᱚᱢᱟ, ᱥᱩᱜᱟᱨ ᱦᱩᱭᱩᱜ ᱛᱟᱢᱟ, ᱵᱩᱡᱟᱢ᱾ ᱵᱟᱝ, ᱩᱱᱟᱹᱜ ᱵᱟᱝ ᱦᱩᱭᱩᱜ ᱛᱤᱧᱟᱹ᱾ ᱱᱩᱭ ᱫᱚ ᱦᱟᱲᱟᱢ ᱟᱨ ᱩᱱᱤ ᱫᱚ ᱵᱩᱲᱦᱤ᱾ ᱱᱩᱝᱠᱤᱱᱟᱜ ᱦᱟᱯᱮ ᱞᱟᱦᱟ ᱛᱮᱱᱟᱜ ᱪᱷᱚᱵᱤᱧ ᱩᱫᱩᱜ ᱟᱯᱮ, ᱡᱩᱫᱤ ᱦᱟᱯᱮ ᱧᱮᱧᱟᱢ ᱠᱷᱟᱱ ᱫᱚ, ᱛᱤᱱᱟᱹᱜ ᱦᱮᱱᱰᱥᱟᱢ ᱦᱮᱱᱰᱥᱟᱢ ᱠᱤᱱ ᱛᱟᱦᱮᱸ ᱠᱟᱱᱟ ᱵᱟᱱᱟ ᱦᱚᱲ᱾ ᱛᱤᱱᱟᱹᱜ ᱪᱮᱦᱨᱟ ᱫᱮᱠᱷᱛᱮ ᱠᱤᱱ ᱛᱟᱦᱮᱸ ᱠᱟᱱᱟ ᱠᱤᱱ ᱮᱠᱫᱚᱢ ᱵᱟᱱᱟ ᱦᱚᱲ᱾ ᱱᱚᱰᱮ ᱟᱨᱚ ᱪᱮᱫ ᱠᱚ ᱪᱤᱠᱟᱹᱭ ᱦᱩᱭᱩᱜᱼᱟ ᱱᱚᱰᱮ? ᱥᱤᱨᱤᱭᱟᱥ ᱵᱟᱹᱧ ᱛᱟᱦᱮᱱᱟ᱾ ᱤᱧ ᱫᱚ ᱢᱟᱱᱮ ᱡᱟᱦᱟᱸᱭ ᱡᱩᱫᱤ ᱡᱟᱦᱟᱱᱟᱜ ᱞᱟᱹᱭᱟᱹᱧ ᱠᱟᱱᱟᱭ, ᱮᱠᱢᱟᱛᱨᱚ ᱫᱩᱠ ᱨᱮᱱᱟᱜ ᱵᱟᱫ ᱠᱟᱛᱮ, ᱢᱟᱱᱮ ᱫᱩᱠ ᱨᱮᱱᱟᱜ ᱡᱟᱦᱟᱸ ᱠᱚᱥᱴᱚ ᱠᱟᱛᱷᱟ ᱠᱚ ᱞᱟᱹᱭᱟᱹᱧ ᱠᱷᱟᱱ ᱫᱚ ᱩᱱ ᱫᱚ ᱠᱟᱹᱴᱤᱡ ᱤᱭᱟᱹ ᱧᱚᱜ ᱤᱧ ᱵᱩᱡᱷᱟᱹᱣᱟ, ᱢᱟᱱᱮ ᱠᱚᱥᱴᱚ ᱧᱚᱜ ᱤᱧ ᱵᱩᱡᱷᱟᱹᱣᱟ, ᱦᱮᱸ᱾ ᱟᱨ ᱵᱟᱝᱠᱷᱟᱱ ᱫᱚ ᱱᱚᱝᱠᱟ ᱠᱷᱟᱹᱯᱟᱹᱨᱤ ᱠᱚ ᱡᱟᱦᱟᱸᱭᱟᱜ ᱡᱩᱫᱤ ᱠᱚ ᱞᱟᱹᱭᱟᱹᱧᱟ, ᱟᱫᱚ ᱤᱧ ᱫᱚ ᱞᱟᱸᱫᱟ ᱜᱮ ᱞᱟᱦᱟᱜ ᱛᱤᱧᱟ ᱩᱱ ᱫᱚ᱾ ᱱᱚᱝᱠᱟ ᱞᱤᱧ ᱠᱷᱟᱹᱯᱟᱹᱨᱤ, ᱱᱚᱝᱠᱟ ᱞᱤᱧ ᱮᱱᱦᱤᱞᱳᱜ ᱧᱮᱞᱮ ᱠᱟᱱᱟ ᱡᱮ ᱨᱟᱹᱜᱤ ᱢᱩᱰ ᱨᱮ ᱫᱤᱫᱤ ᱞᱟᱹᱭᱟᱭ ᱠᱟᱱᱟ, ᱦᱮᱸ, ᱢᱮᱛᱟᱭ ᱠᱟᱱᱟ᱾ ᱟᱨ ᱫᱤᱫᱤ ᱯᱩᱨᱟᱹ ᱞᱟᱸᱫᱟᱭᱮᱫᱟᱭ, ᱦᱮᱸ, ᱟᱫᱚ ᱞᱟᱸᱫᱟ ᱞᱟᱸᱫᱟ ᱛᱮ ᱟᱫᱚ ᱟᱡ ᱢᱚᱱᱮ ᱫᱚ ᱞᱟᱸᱫᱟᱭ ᱟᱴᱚᱠ ᱞᱟᱹᱜᱤᱫ, ᱟᱫᱚ ᱢᱟᱞᱟ ᱠᱚ ᱪᱤᱠᱟᱹ ᱵᱟᱲᱟᱭ ᱛᱮ ᱪᱮ, ᱟᱫᱚᱧ ᱞᱟᱹᱭᱫᱟ ᱟᱨᱚ ᱠᱚ ᱮᱢᱟ ᱫᱮᱭᱟ ᱠᱚ, ᱵᱟᱭ ᱞᱟᱹᱭᱟ, ᱱᱩᱭ ᱜᱤᱫᱽᱨᱟᱹ ᱵᱷᱟᱜᱮ ᱞᱟᱹᱜᱤᱫ ᱢᱮᱛᱟᱭ ᱠᱟᱱᱟ, ᱟᱨᱮ ᱞᱟᱸᱫᱟ ᱟᱹᱛᱤᱧ ᱠᱟᱱᱟ ᱠᱟᱛᱷᱟ᱾ ᱟᱨ ᱨᱚᱲ ᱠᱟᱱ ᱛᱟᱭᱟ, ᱩᱱᱤ ᱫᱚ ᱨᱚᱲ ᱤᱭᱟᱹ ᱜᱮ᱾ ᱞᱟᱹᱭ ᱢᱮ, ᱡᱟᱦᱟᱱᱟᱜ ᱵᱮᱱᱟᱣ ᱫᱟᱢ? ᱡᱟᱦᱟᱱᱟᱜ ᱜᱮ ᱞᱟᱹᱭ ᱢᱮ, ᱵᱮᱱᱟᱣ ᱫᱟᱢ ᱥᱮ ᱵᱟᱝ? ᱠᱷᱟᱣᱟ ᱞᱮᱭᱟ᱾ ᱟᱨ ᱤᱧ ᱪᱚᱸᱫᱟ, ᱤᱧ ᱫᱚ ᱤᱥᱤᱱ ᱵᱟᱥᱟᱝ ᱫᱚᱧ ᱠᱩᱥᱤᱭᱟᱜ ᱜᱮᱭᱟ᱾ ᱤᱧ ᱨᱟᱜ ᱠᱮᱫᱟ ᱚᱱᱟ ᱥᱩᱱᱩᱢ ᱤᱭᱟᱹᱛᱮ᱾ ᱫᱚᱢᱮ ᱡᱷᱟᱞ ᱜᱮᱭᱟ ᱥᱮ? ᱛᱚ ᱱᱚᱜᱼᱚᱭ ᱧᱮᱞ ᱯᱮ᱾ ᱤᱧ ᱫᱤᱫᱤ ᱞᱟᱹᱭ ᱠᱟᱱᱟ, ᱡᱩᱫᱤ ᱩᱵ ᱠᱚ ᱡᱚᱵᱟᱜ ᱠᱷᱟᱱ ᱚᱱᱟ ᱦᱚᱛᱮᱡ ᱛᱮ᱾ ᱤᱧ ᱫᱤᱫᱤ ᱫᱚ ᱮᱢᱱᱤ ᱛᱮᱜᱮ ᱪᱮᱦᱨᱟᱱ ᱜᱮᱭᱟᱭ, ᱢᱮᱠᱟᱯ ᱪᱷᱟᱲᱟ ᱦᱚᱸ ᱪᱮᱦᱨᱟ ᱜᱮ ᱧᱮᱞᱚᱜᱼᱟᱭ᱾ ᱚᱱᱟ ᱦᱚᱛᱮᱡ ᱛᱮ ᱩᱱᱟᱹᱜ ᱨᱳᱥᱴ ᱵᱟᱠᱚ ᱫᱟᱲᱮ ᱠᱟᱫᱮᱭᱟ ᱠᱚ, ᱡᱮᱦᱮᱛᱩ ᱩᱱᱤ ᱫᱚ ᱨᱳᱥᱴ ᱤᱧ ᱫᱚ᱾ ᱚᱠᱚᱭ ᱢᱮᱱᱫᱟ ᱵᱟᱠᱚ ᱨᱳᱥᱴ ᱠᱟᱫᱤᱧᱟ? ᱤᱧ ᱟᱹᱰᱤ ᱡᱳᱨ ᱠᱚ ᱨᱳᱥᱴ ᱠᱟᱫᱤᱧᱟ᱾ ᱪᱮᱫ ᱠᱚ ᱞᱟᱹᱭᱟ, ᱮᱢᱱᱤ ᱛᱮᱦᱚᱸ ᱚᱱᱟ ᱦᱚᱛᱮᱡ ᱛᱮ ᱱᱩᱭ ᱫᱚ ᱱᱮᱪᱟᱨᱟᱞ ᱥᱠᱤᱱ ᱠᱟᱱ ᱛᱟᱭᱟ ᱟᱨᱠᱤ᱾ ᱛᱚ ᱵᱚᱥ ᱵᱟᱝ᱾ ᱟᱨ ᱱᱚᱜᱼᱚᱭ ᱯᱩᱨᱟᱹ ᱨᱟᱸᱫᱷᱩᱱᱤ ᱨᱟᱸᱫᱷᱩᱱᱤ ᱜᱮ ᱧᱮᱞᱚᱜ ᱠᱟᱱᱟ᱾ ᱟᱫᱚ ᱢᱟᱨᱥᱟᱞ ᱦᱚᱪᱚ ᱠᱟᱱᱟ᱾ ᱦᱮᱸ᱾ ভয় পেত না কেউ। আমাদের পালানোর পথ থাকতো না। না তো পকোড়া কেমন ᱡᱚᱢ ᱪᱟᱵᱟᱭᱟ? ᱟᱢᱟᱜ ᱪᱤᱞᱤ ᱪᱤᱠᱮᱱ ᱪᱮ ᱯᱚᱠᱚᱲᱟᱴᱟ ᱵᱷᱟᱞ ᱞᱟᱜᱮ, ᱥᱚᱛᱛᱤ ᱠᱚᱛᱷᱟ᱾ এই রেসিপিটা বলে দিই। যে করছে সে তারই বলা উচিত কিন্তু। হ্যাঁ। দেখি আগে এটার অবস্থা কি আছে। খুব তেল হচ্ছে রে। সে ছানি ছানিগুলো নেই কোনো বাইরে। আর বাকি না। ᱱᱚᱜᱼᱚᱭ ᱡᱤᱞ ᱠᱚ ᱠᱷᱟᱸᱡᱚ ᱠᱟᱛᱮ ᱮᱠᱫᱚᱢ ᱨᱮᱰᱤ, ᱠᱤᱱᱛᱩ ᱮᱠᱴᱩ ᱪᱮᱫᱠᱟ ᱥᱟᱫᱟ ᱥᱟᱫᱟ ᱧᱮᱞᱚᱜ ᱠᱟᱱᱟ᱾ ᱢᱟᱱᱮ ᱮᱢᱱᱤ ᱨᱮᱫᱚ ᱴᱷᱤᱠ ᱜᱮ ᱧᱮᱞᱚᱜ ᱠᱟᱱᱟ, ᱠᱤᱱᱛᱩ ᱚᱱᱟ ᱪᱷᱚᱵᱤ ᱨᱮᱫᱚ ᱚᱱᱠᱟ ᱧᱮᱞᱚᱜ ᱠᱟᱱᱟ᱾ ᱫᱮᱠᱷᱤ ᱱᱤᱛᱚᱜ ᱫᱚ ᱟᱬᱜᱚ ᱠᱟᱛᱮ ᱜᱮ ᱪᱮᱫᱠᱟ ᱟᱹᱭᱠᱟᱹᱜᱼᱟ᱾ ᱱᱚᱜᱼᱚᱭ ᱪᱤᱞᱤ ᱪᱤᱠᱮᱱ ᱫᱚ ᱠᱚᱢᱯᱞᱤᱴ ᱟᱠᱟᱱᱟ, ᱯᱷᱨᱟᱭ ᱨᱟᱭᱤᱥ ᱦᱚᱸ ᱠᱚᱢᱯᱞᱤᱴ ᱟᱠᱟᱱᱟ᱾ ᱱᱤᱛᱚᱜ ᱫᱚ ᱥᱩᱫᱷᱩ ᱞᱮ ᱡᱚᱢᱟᱞᱮ᱾ ᱧᱮᱞ ᱠᱟᱛᱮ ᱟᱹᱰᱤ ᱪᱚᱨᱚᱠ ᱧᱮᱞᱚᱜ ᱠᱟᱱᱟ, ᱮᱠᱫᱚᱢ ᱯᱩᱨᱟᱹ ᱫᱚᱠᱟᱱ ᱨᱮᱱᱟᱜ ᱯᱷᱨᱟᱭ ᱨᱟᱭᱤᱥ ᱞᱮᱠᱟ᱾ ᱛᱚ ᱚᱠᱚᱭ ᱠᱚ ᱱᱚᱣᱟ, ᱥᱚᱨᱤ, ᱯᱷᱨᱟᱭ ᱨᱟᱭᱤᱥ ᱤᱧ ᱞᱟᱹᱭᱫᱟ, ᱪᱤᱞᱤ ᱪᱤᱠᱮᱱ ᱞᱮᱠᱟ, ᱫᱚᱠᱟᱱ ᱨᱮᱱᱟᱜ ᱪᱤᱞᱤ ᱪᱤᱠᱮᱱ ᱞᱮᱠᱟ᱾ ᱛᱚ ᱚᱠᱚᱭ ᱠᱚ ᱱᱚᱝᱠᱟ ᱪᱤᱞᱤ ᱪᱤᱠᱮᱱ ᱡᱚᱢ ᱯᱮ ᱠᱩᱥᱤᱭᱟᱜ ᱜᱮᱭᱟ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱦᱟᱸᱰᱮ ᱫᱚ ᱯᱷᱨᱟᱭ ᱨᱟᱭᱤᱥ ᱦᱩᱭ, ᱢᱟᱱᱮ ᱤᱭᱟᱹ ᱠᱟᱫᱟ ᱠᱚ, ᱦᱟᱯᱮᱧ ᱩᱫᱩᱜ ᱟᱯᱮ ᱠᱟᱱᱟ ᱯᱷᱨᱟᱭ ᱨᱟᱭᱤᱥ ᱦᱚᱸ᱾ ᱟᱪᱪᱷᱟ, ᱴᱷᱤᱠ ᱜᱮᱭᱟ, ᱱᱚᱜᱼᱚᱭ ᱱᱚᱣᱟ ᱫᱚ ᱥᱚᱵᱽᱡᱤ ᱵᱟᱫ ᱠᱟᱛᱮ ᱯᱷᱨᱟᱭ ᱨᱟᱭᱤᱥ ᱠᱟᱱᱟ᱾ ᱛᱚ ᱴᱷᱤᱠ ᱜᱮᱭᱟ, ᱪᱚᱞᱚ, ᱱᱚᱜᱼᱚᱭ ᱧᱮᱞ ᱠᱮᱫᱟ ᱯᱮ, ᱟᱞᱮ ᱫᱚᱞᱮ ᱡᱚᱢ ᱞᱮᱜᱮ ᱞᱮ᱾ ᱛᱚ ᱜᱟᱛᱮ ᱠᱚ, ᱪᱮᱫ ᱠᱚ ᱞᱟᱹᱭᱟ, ᱪᱤᱞᱤ ᱪᱤᱠᱮᱱ ᱟᱨ ᱥᱚᱵᱽᱡᱤ ᱪᱷᱟᱲᱟ ᱯᱷᱨᱟᱭ ᱨᱟᱭᱤᱥ ᱡᱚᱢ ᱦᱩᱭᱱᱟ᱾ ᱟᱨ ᱱᱤᱛᱚᱜ ᱫᱚ ᱟᱫᱚ ᱪᱮᱫ, ᱡᱚᱢ ᱯᱚᱨᱮ ᱡᱟᱹᱯᱤᱫ ᱦᱩᱭᱩᱜᱼᱟ, ᱟᱨ ᱵᱟᱠᱷᱟᱱ ᱯᱷᱳᱱ ᱠᱚ ᱜᱷᱟᱴᱟᱣ ᱦᱩᱭᱩᱜᱼᱟ, ᱡᱟᱠ ᱜᱮ ᱡᱟᱦᱟᱱᱟᱜ ᱜᱮ ᱡᱟᱦᱟᱸ ᱪᱤᱠᱟᱹᱭ ᱦᱩᱭᱩᱜᱼᱟ᱾ ᱛᱚ ᱴᱷᱤᱠ ᱜᱮᱭᱟ, ᱪᱤᱞᱤ ᱪᱤᱠᱮᱱ ᱦᱚᱸ ᱫᱚᱢᱮ ᱥᱤᱵᱤᱞ ᱠᱟᱱ ᱛᱟᱦᱮᱸᱫ, ᱯᱷᱨᱟᱭ ᱨᱟᱭᱤᱥ ᱦᱚᱸ ᱫᱚᱢᱮ ᱥᱤᱵᱤᱞ ᱠᱟᱱ ᱛᱟᱦᱮᱸᱫ᱾ ᱟᱨ ᱟᱞᱮ ᱵᱷᱟᱹᱵᱤᱭ ᱫᱟᱞᱮ ᱡᱮ ᱢᱤᱫᱴᱮᱱ ᱨᱮᱥᱴᱩᱨᱮᱱᱴ ᱞᱮ ᱠᱷᱩᱞᱟᱹᱣᱟ, ᱚᱸᱰᱮ ᱫᱤᱫᱤ ᱤᱥᱤᱱ ᱛᱟᱞᱮᱭᱟᱭ, ᱟᱨ ᱤᱧ, ᱯᱤᱥᱤ, ᱛᱟᱨᱯᱚᱨ ᱟᱨᱚ ᱦᱟᱸᱜ ᱫᱤᱫᱤ ᱛᱟᱠᱚ ᱡᱟᱦᱟᱸᱭ ᱠᱚ ᱢᱮᱱᱟᱜ ᱠᱚᱣᱟ ᱦᱟᱸᱜ, ᱢᱟᱹᱥᱤ ᱨᱮᱱ, ᱯᱤᱥᱤ ᱨᱮᱱ ᱜᱤᱫᱽᱨᱟᱹ ᱠᱚ, ᱛᱚ ᱟᱞᱮ ᱫᱚ ᱠᱟᱥᱴᱚᱢᱟᱨ ᱢᱮᱱᱮᱡᱽᱢᱮᱱᱴ ᱞᱮ ᱛᱟᱦᱮᱱᱟᱞᱮ᱾ ᱛᱚ ᱴᱷᱤᱠ ᱜᱮᱭᱟ, ᱛᱟᱦᱚᱞᱮ ᱟᱯᱮ ᱦᱚᱸ ᱚᱱᱟ ᱨᱮᱥᱴᱩᱨᱮᱱᱴ ᱨᱮ ᱦᱟᱸᱜ ᱡᱚᱢ ᱦᱤᱡᱩᱜ ᱯᱮ, ᱤᱧ ᱮᱰᱨᱮᱥ ᱤᱧ ᱮᱢᱟ ᱯᱮᱭᱟᱹᱧ ᱦᱟᱸᱜ᱾ ᱛᱚ ᱴᱷᱤᱠ ᱜᱮᱭᱟ, ᱢᱩᱪᱟᱹᱫ ᱨᱮ ᱱᱤᱭᱟᱹᱜᱤᱧ ᱞᱟᱹᱭᱟ ᱡᱮ ᱱᱚᱣᱟ ᱵᱷᱤᱰᱤᱭᱳ ᱡᱩᱫᱤ ᱯᱮ ᱠᱩᱥᱤᱭᱟᱛᱤᱧ ᱠᱟᱱᱟ ᱯᱮ, ᱛᱚ ᱞᱟᱭᱤᱠ ᱠᱟᱹᱛᱤᱧ ᱯᱮ, ᱠᱚᱢᱮᱱᱴ ᱠᱟᱛᱮ ᱵᱟᱲᱟᱭ ᱦᱚᱪᱚᱧ ᱯᱮ ᱛᱤᱱᱟᱹᱜ ᱜᱟᱱ ᱯᱮ ᱠᱩᱥᱤ ᱠᱟᱫᱟ, ᱟᱨ ᱱᱚᱣᱟ ᱪᱮᱱᱮᱞ ᱚᱵᱚᱥᱥᱳᱭ ᱚᱵᱚᱥᱥᱳᱭ ᱰᱷᱮᱨ ᱰᱷᱮᱨ ᱥᱟᱵᱥᱠᱨᱟᱭᱤᱵ ᱠᱟᱹᱛᱤᱧ ᱯᱮ᱾ ᱴᱷᱤᱠ ᱜᱮᱭᱟ, ᱛᱟᱦᱚᱞᱮ ᱴᱟᱴᱟ, ᱡᱚᱦᱟᱨ ᱜᱮ᱾